ᱜᱚᱰᱟ ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱵᱷᱤᱰᱤᱭᱳ ᱨᱮ ᱟᱯᱮ ᱥᱟᱱᱟᱢ ᱠᱚᱞᱤᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ᱾ ᱤᱧ ᱜᱮ ᱦᱤᱨᱟᱞᱤ᱾ ᱟᱥᱟᱭᱮᱫᱟᱹᱧ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ, ᱟᱹᱞᱤᱧ ᱦᱚᱸ ᱱᱟᱯᱟᱭ ᱨᱮᱜᱮ ᱢᱮᱱᱟᱜ ᱟᱠᱟᱫ ᱞᱤᱧᱟ ᱟᱨ ᱟᱞᱮ ᱡᱚᱛᱚ ᱦᱚᱲ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱞᱟᱦᱟ ᱨᱮᱱᱟᱜ ᱵᱷᱤᱰᱤᱭᱳ ᱨᱮ ᱧᱮᱞ ᱠᱟᱛᱮ ᱯᱮ ᱵᱟᱰᱟᱭ ᱠᱮᱭᱟ ᱡᱮ ᱟᱞᱮ ᱫᱚ ᱫᱤᱞᱞᱤ ᱞᱮ ᱦᱮᱡ ᱟᱠᱟᱱᱟ, ᱢᱟᱱᱮ ᱟᱱᱚᱱᱫ ᱵᱤᱦᱟᱨ ᱴᱟᱨᱢᱤᱱᱟᱞ ᱨᱮ ᱯᱷᱮᱰ ᱞᱮᱱᱟᱞᱮ᱾ ᱛᱚ ᱚᱸᱰᱮ ᱠᱷᱚᱱ ᱫᱤᱞᱞᱤ ᱞᱮ ᱦᱮᱡ ᱮᱱᱟ, ᱫᱤᱞᱞᱤ ᱠᱷᱚᱱ ᱟᱵᱟᱨ ᱫᱣᱟᱨᱠᱟ ᱨᱮ ᱱᱤᱛᱚᱜ ᱫᱚ ᱢᱮᱱᱟᱜ ᱞᱮᱭᱟ, ᱫᱣᱟᱨᱠᱟ ᱨᱮ ᱱᱚᱰᱮ ᱳᱰᱤᱥᱟ ᱥᱚᱫᱚᱱ ᱜᱮᱥᱴ ᱦᱟᱣᱩᱥ ᱨᱮ᱾ ᱛᱚ ᱚᱱᱟᱜᱮ ᱟᱨ ᱟᱹᱰᱤ ᱨᱟᱹᱥᱠᱟᱹ ᱞᱮ ᱵᱩᱡᱷᱟᱹᱣᱮᱫᱟ ᱡᱚᱛᱚ, ᱪᱮᱫᱟᱜ ᱥᱮ ᱡᱚᱛᱚ ᱦᱚᱲ ᱥᱟᱶ ᱥᱟᱶ ᱞᱮ ᱦᱮᱡ ᱟᱠᱟᱱᱟ᱾ ᱟᱨ ᱛᱮᱦᱮᱧ ᱪᱮᱫ ᱠᱚᱞᱮ ᱪᱤᱠᱟᱹᱭᱟ ᱚᱱᱟ ᱦᱚᱸᱧ ᱫᱮᱠᱷᱟᱣ ᱟᱯᱮᱭᱟ᱾ ᱟᱨ ᱠᱟᱹᱴᱤᱡ ᱵᱷᱤᱰᱤᱭᱳ ᱠᱚ ᱱᱟᱥᱮ ᱱᱟᱥᱮ ᱵᱤᱞᱚᱢ ᱵᱤᱞᱚᱢ ᱦᱤᱡᱩᱜ ᱠᱟᱱᱟ, ᱪᱮᱫᱟᱜ ᱥᱮ ᱮᱰᱤᱴᱤᱝ ᱨᱮ ᱴᱟᱭᱤᱢ ᱞᱟᱜᱟᱜ ᱠᱟᱱᱟ ᱟᱨ ᱱᱚᱛᱮ ᱫᱟᱬᱟᱱ ᱦᱚᱸ ᱢᱮᱱᱟᱜ ᱛᱟᱞᱮᱭᱟ, ᱛᱚ ᱴᱟᱭᱤᱢ ᱥᱤᱰᱩᱞ ᱚᱱᱠᱟ ᱜᱮ᱾ ᱛᱚ ᱴᱷᱤᱠ ᱜᱮᱭᱟ, ᱵᱷᱤᱰᱤᱭᱳ ᱠᱚ ᱱᱟᱦᱟᱜ ᱴᱷᱤᱠ ᱴᱟᱭᱤᱢ ᱨᱤᱧ ᱟᱹᱜᱩ ᱨᱮᱱᱟᱜ ᱤᱧ ᱪᱮᱥᱴᱟᱭᱟ᱾ ᱟᱨ ᱱᱤᱛᱚᱜ ᱫᱚ ᱱᱟᱦᱟᱜ ᱱᱟᱥᱛᱟ ᱡᱚᱢ ᱵᱚᱱ ᱪᱟᱞᱟᱜᱼᱟ ᱛᱚ? ᱦᱳᱭ, ᱱᱟᱥᱛᱟ ᱡᱚᱢ᱾ ᱱᱤᱛᱚᱜ ᱫᱚ ᱱᱟᱦᱟᱜ ᱱᱟᱥᱛᱟ ᱡᱚᱢ ᱞᱮ ᱪᱟᱞᱟᱜ ᱞᱟᱹᱜᱤᱫ᱾ ᱟᱨ ᱨᱩᱢ ᱴᱩᱨ ᱱᱟᱦᱟᱜ ᱤᱧ ᱫᱮᱠᱷᱟᱣ ᱟᱯᱮ, ᱪᱮᱫᱟᱜ ᱥᱮ ᱱᱤᱛᱚᱜ ᱫᱚ ᱠᱟᱹᱴᱤᱡ ᱦᱟᱱᱛᱮ ᱱᱟᱛᱮ ᱢᱮᱱᱟᱜ ᱠᱟᱫᱟ᱾ ᱛᱚ ᱵᱷᱤᱰᱤᱭᱳ ᱢᱩᱪᱟᱹᱫ ᱫᱷᱟᱹᱵᱤᱡ ᱧᱮᱞ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱜᱮᱭᱟ ᱯᱮ, ᱪᱮᱱᱮᱞ ᱪᱤᱠᱟᱹᱭᱟᱠᱚ? ᱥᱟᱵᱥᱠᱨᱟᱭᱤᱵ᱾ ᱦᱮᱸ, ᱥᱟᱵᱥᱠᱨᱟᱭᱤᱵ ᱛᱟᱵᱚᱱ ᱯᱮ, ᱵᱤᱴᱤ ᱞᱟᱹᱭ ᱠᱮᱫ ᱞᱮᱠᱟ᱾ ᱛᱚ ᱪᱚᱞᱚ, ᱵᱷᱤᱰᱤᱭᱳ ᱨᱮ ᱠᱚᱱᱴᱤᱱᱤᱭᱩ ᱛᱟᱦᱮᱸ ᱛᱟᱵᱚᱱ ᱯᱮ᱾ ᱟᱞᱮ ᱥᱟᱶ ᱡᱚᱲᱟᱣ ᱛᱟᱦᱮᱱ᱾ ᱦᱮᱸ, ᱡᱚᱲᱟᱣ ᱛᱟᱦᱮᱱ ᱛᱟᱵᱚᱱ ᱯᱮ᱾ ᱪᱚᱞᱚ, ᱧᱟᱯᱟᱢ ᱟᱵᱚᱱ᱾ ᱵᱟᱝ ᱥᱟᱦᱟᱣ ᱠᱟᱱᱟ ᱥᱮ? ᱩᱯᱢᱟ ᱟᱨ ᱩᱛᱩ ᱠᱚ ᱡᱚᱢ ᱵᱟᱲᱟ ᱠᱟᱛᱮ ᱱᱚᱰᱮ ᱫᱩᱲᱩᱵ ᱢᱤᱫ ᱟᱠᱟᱱ ᱛᱟᱦᱮᱱᱟᱞᱮ ᱟᱨ ᱜᱟᱞᱢᱟᱨᱟᱣᱮᱫ ᱠᱟᱱ ᱛᱟᱦᱮᱱᱟᱞᱮ᱾ ᱟᱨ ᱪᱮᱫᱟᱜ ᱥᱮ ᱟᱞᱮ ᱫᱚ ᱮᱴᱟᱜ ᱮᱴᱟᱜ ᱴᱚᱴᱷᱟ ᱠᱷᱚᱱ ᱞᱮ ᱦᱮᱡ ᱟᱠᱟᱱᱟ ᱥᱮ, ᱮᱱᱠᱷᱟᱱ ᱫᱚ ᱠᱟᱹᱴᱤᱡ ᱦᱚᱦᱚ ᱦᱚᱯᱚᱦᱚ ᱫᱚᱨᱠᱟᱨ ᱠᱟᱱ ᱜᱮᱭᱟ, ᱢᱟᱱᱮ ᱥᱟᱹᱜᱟᱹᱭ ᱡᱚᱲᱟᱣ ᱫᱚᱨᱠᱟᱨ ᱠᱟᱱ ᱜᱮᱭᱟ᱾ ᱛᱚ ᱚᱠᱟ ᱥᱟᱹᱜᱟᱹᱭ ᱛᱮᱞᱮ, ᱪᱮᱫ ᱛᱮᱞᱮ ᱦᱚᱦᱚ ᱦᱚᱯᱚᱜᱼᱟ, ᱚᱱᱟ ᱜᱮᱞᱮ ᱜᱟᱞᱢᱟᱨᱟᱜ ᱠᱟᱱ ᱛᱟᱦᱮᱱᱟ᱾ ᱟᱨ ᱚᱱᱟ ᱥᱟᱶᱛᱮ ᱢᱟᱱᱮ ᱟᱞᱮᱭᱟᱜ ᱴᱨᱤᱯ ᱨᱮᱱᱟᱜ ᱯᱞᱟᱱᱤᱝ ᱠᱚᱦᱚᱸ ᱞᱮ ᱰᱤᱥᱠᱟᱥᱚᱱᱮᱫ ᱛᱟᱦᱮᱱᱟ, ᱪᱮᱫ ᱞᱮᱠᱟ ᱟᱵᱚᱣᱟᱜ ᱴᱨᱤᱯ ᱛᱟᱦᱮᱱᱟ, ᱚᱱᱟ ᱵᱟᱨᱮ ᱛᱮᱜᱮ᱾ 2 hours later. Finally ᱱᱤᱛᱚᱜ ᱫᱚ ᱱᱟᱦᱟᱜ ᱞᱮ ᱨᱮᱰᱤ ᱦᱩᱭ ᱠᱟᱱᱟ᱾ ᱩᱯᱷ, ᱱᱩᱭᱟᱜ ᱜᱮ ᱨᱮᱰᱤ ᱵᱟᱝ ᱜᱟᱱᱚᱜ ᱛᱟᱭᱟ᱾ ᱛᱚ ᱟᱞᱮ ᱯᱮ ᱦᱚᱲᱟᱜ ᱦᱚᱨᱚᱜ ᱫᱚ ᱱᱚᱜᱼᱚ ᱱᱚᱝᱠᱟ ᱱᱟᱦᱟᱜ ᱥᱚᱢᱟᱱ ᱥᱚᱢᱟᱱ ᱜᱮᱞᱮ ᱦᱚᱨᱚᱜ ᱠᱟᱫᱟ᱾ ᱱᱚᱛᱮ ᱢᱮ ᱫᱤᱫᱤ ᱡᱟᱦᱟᱸ ᱞᱮᱠᱟ ᱥᱟᱭᱤᱰ ᱟᱠᱟᱱᱟᱭ᱾ ᱛᱚ ᱴᱷᱤᱠ ᱜᱮᱭᱟ, ᱱᱤᱛᱚᱜ ᱱᱟᱦᱟᱜ ᱞᱮ ᱥᱟᱯᱲᱟᱣ ᱠᱟᱱᱟ᱾ ᱟᱨ ᱢᱤᱫᱴᱮᱡ ᱜᱚᱢᱠᱮ ᱛᱟᱠᱚ ᱚᱲᱟᱜ ᱱᱟᱦᱟᱜ, ᱜᱚᱢᱠᱮ ᱵᱟᱝᱟ, ᱢᱤᱫᱴᱮᱡ ᱢᱟᱢᱟ ᱛᱟᱠᱚ ᱚᱲᱟᱜ ᱱᱟᱦᱟᱜ ᱞᱮ ᱪᱟᱞᱟᱜ ᱞᱟᱹᱜᱤᱫ᱾ ᱛᱚ ᱴᱷᱤᱠ ᱜᱮᱭᱟ, ᱟᱨ ᱪᱮᱫ ᱵᱤᱱ ᱞᱟᱹᱭᱟ? ᱢᱟ ᱞᱟᱹᱭ ᱵᱤᱱ᱾ ᱞᱟᱹᱭ ᱢᱮ, ᱟᱢ ᱪᱮᱫ ᱮᱢ ᱞᱟᱹᱭᱟ? ᱪᱮᱫ ᱞᱮᱠᱟᱢ ᱵᱩᱡᱷᱟᱹᱣᱮᱫᱼᱟ? ᱢᱤᱨᱚᱨ ᱥᱟᱢᱱᱟ ᱨᱮᱜᱮ ᱡᱟᱹᱥᱛᱤ ᱵᱞᱚᱜᱤᱝ ᱥᱟᱱᱟ ᱠᱟᱱᱟ, ᱪᱮᱫᱟᱜ ᱥᱮ ᱢᱤᱨᱚᱨ ᱫᱚ ᱡᱚᱛᱚ ᱠᱩᱲᱤ ᱜᱤᱫᱽᱨᱟᱹ ᱟᱹᱰᱤ ᱯᱷᱮᱵᱟᱨᱮᱴ ᱴᱷᱟᱶ ᱠᱟᱱᱟ᱾ ᱦᱳᱭ᱾ ᱛᱚ ᱴᱷᱤᱠ ᱜᱮᱭᱟ, ᱦᱚᱦᱚᱣᱟᱞᱮ ᱠᱟᱱᱟ ᱠᱚ, ᱛᱚ ᱪᱟᱞᱟᱜ ᱞᱟᱹᱜᱤᱫ᱾ ᱠᱮᱢᱮᱨᱟ ᱫᱚ ᱮᱴᱞᱤᱥᱴ ᱥᱟᱵ ᱢᱮ᱾ ᱤᱧ ᱦᱟᱱᱟ ᱪᱟᱵᱤ ᱥᱟᱵ ᱞᱮᱫᱟᱹᱧ, ᱱᱤᱛᱚᱜ ᱫᱚ ᱟᱹᱵᱤᱱᱟᱜ ᱯᱟᱲᱤ᱾ ᱳᱞᱟ ᱠᱚ ᱵᱩᱠ ᱠᱮᱜᱼᱟ ᱞᱮ ᱟᱨ ᱟᱞᱮ ᱞᱮ ᱪᱟᱞᱟᱜ ᱠᱟᱱᱟ ᱱᱤᱛᱚᱜ ᱞᱟᱡᱽᱯᱚᱛ ᱱᱚᱜᱚᱨ 4, ᱢᱟᱱᱮ ᱥᱚᱨᱳᱡᱤᱱᱤ ᱠᱚ ᱯᱟᱨᱚᱢ ᱠᱟᱛᱮ, ᱢᱟᱱᱮ ᱚᱱᱟ ᱫᱚ ᱱᱤᱭᱩ ᱫᱤᱞᱞᱤ ᱨᱮᱜᱮ ᱢᱮᱱᱟᱜᱼᱟ᱾ ᱟᱨ ᱟᱞᱮ ᱫᱚᱞᱮ ᱛᱟᱦᱮᱸ ᱠᱟᱱᱟ ᱫᱣᱟᱨᱠᱟ ᱨᱮ᱾ ᱛᱚ ᱚᱸᱰᱮ ᱠᱷᱚᱱ 1.5 ᱜᱷᱚᱱᱴᱟ ᱞᱟᱜᱟᱜ ᱞᱮᱭᱟ ᱞᱟᱡᱽᱯᱚᱛ ᱱᱚᱜᱚᱨ ᱦᱤᱡᱩᱜ ᱛᱮ᱾ ᱛᱚ ᱱᱚᱜᱼᱚ ᱱᱚᱝᱠᱟ ᱟᱞᱮ ᱞᱮ ᱪᱟᱞᱟᱜ ᱠᱟᱱᱟ ᱮᱭᱟᱭ ᱦᱚᱲ, ᱟᱨ ᱢᱤᱫᱴᱟᱝ ᱜᱟᱹᱰᱤ ᱨᱮ ᱮᱭᱟᱭ ᱦᱚᱲ ᱠᱚ, ᱩᱱᱠᱩ ᱠᱚ ᱦᱤᱡᱩᱜ ᱠᱟᱱᱟ᱾ ᱯᱮᱲᱟ ᱚᱲᱟᱜ ᱵᱟᱠᱷᱨᱟ ᱞᱟᱹᱰᱩ ᱠᱚ ᱦᱟᱛᱟᱣ ᱦᱩᱭᱱᱟ᱾ ᱟᱨ ᱱᱚᱰᱮ ᱥᱩᱨ ᱨᱮᱜᱮ ᱟᱠᱚ ᱚᱲᱟᱜ ᱫᱚ᱾ ᱟᱨ ᱱᱚᱣᱟ ᱥᱩᱨ ᱨᱮ ᱞᱟᱡᱽᱯᱚᱛ ᱱᱚᱜᱚᱨ ᱢᱟᱨᱠᱮᱴ ᱦᱚᱸ᱾ ᱟᱨ ᱟᱹᱰᱤ ᱪᱮᱦᱨᱟ ᱪᱮᱦᱨᱟ ᱫᱚᱛᱚ ᱠᱚ ᱧᱟᱢᱚᱜ ᱠᱟᱱ ᱛᱟᱦᱮᱱᱟ ᱥᱟᱹᱨᱤᱜᱮ᱾ ᱚᱲᱟᱜ ᱥᱮᱴᱮᱨ ᱠᱟᱛᱮ ᱧᱟᱯᱟᱢ ᱨᱚᱯᱚᱲ ᱠᱚ ᱦᱩᱭᱱᱟ, ᱜᱟᱞᱢᱟᱨᱟᱣ ᱠᱚ ᱦᱩᱭᱱᱟ᱾ ᱟᱨ ᱱᱤᱛᱚᱜ ᱫᱚ ᱫᱟᱠᱟ ᱡᱚᱢ ᱠᱚ ᱫᱩᱲᱩᱵ ᱟᱠᱟᱱᱟ, ᱟᱭᱳ ᱛᱟᱠᱚ, ᱵᱟᱵᱟ ᱛᱟᱠᱚ, ᱢᱟᱢᱟ ᱛᱟᱠᱚ ᱠᱚ ᱫᱩᱲᱩᱵ ᱟᱠᱟᱱᱟ ᱠᱚ᱾ ᱤᱱᱟᱹ ᱯᱚᱨᱮ ᱟᱞᱮ ᱞᱮ ᱡᱚᱢ ᱠᱮᱜᱼᱟ ᱞᱮ᱾ ᱟᱨ ᱫᱟᱠᱟ ᱩᱱᱟᱹᱜ ᱪᱮᱦᱨᱟ ᱥᱤᱵᱤᱞ ᱠᱟᱱ ᱛᱟᱦᱮᱱᱟ ᱥᱮ, ᱪᱮᱫ ᱤᱧ ᱞᱟᱹᱭ ᱟᱯᱮᱭᱟ, ᱩᱢᱤᱫ ᱠᱷᱚᱱ ᱵᱟᱦᱨᱮ᱾ ᱚᱱᱟ ᱞᱟᱹᱜᱤᱫ ᱥᱩᱞᱳᱪᱚᱱᱟ ᱢᱟᱢᱤ ᱟᱹᱰᱤ ᱟᱹᱰᱤ ᱥᱟᱨᱦᱟᱣ᱾ ᱟᱨ ᱫᱟᱠᱟ ᱛᱟᱦᱮᱸ ᱠᱟᱱᱟ, ᱛᱟᱦᱮᱨ ᱛᱟᱦᱮᱸ ᱠᱟᱱᱟ, ᱡᱤᱞ ᱩᱛᱩ ᱛᱟᱦᱮᱸ ᱠᱟᱱᱟ, ᱟᱨ ᱫᱟᱹᱞ ᱛᱟᱦᱮᱸ ᱠᱟᱱᱟ᱾ ᱯᱷᱟᱭᱱᱟᱞᱤ ᱞᱮ ᱚᱰᱚᱠ ᱠᱟᱱᱟ ᱱᱚᱰᱮ ᱯᱮᱲᱟ ᱚᱲᱟᱜ ᱨᱮ ᱦᱤᱨᱤ ᱦᱩᱭᱱᱟ ᱟᱨ ᱱᱟᱯᱟᱭ ᱠᱚ ᱵᱮᱲᱟ ᱠᱮᱫ ᱞᱮᱭᱟ᱾ ᱟᱨ ᱱᱤᱛᱚᱜ ᱫᱚ ᱱᱟᱦᱟᱜ ᱪᱟᱞᱟᱜ ᱦᱩᱭᱩᱜ ᱠᱟᱱᱟ ᱵᱟᱦᱨᱮ ᱥᱮᱱ᱾ ᱛᱚ ᱚᱠᱟ ᱥᱮᱱ ᱪᱟᱞᱟᱜ ᱦᱩᱭᱩᱜ ᱠᱟᱱᱟ ᱵᱷᱤᱰᱤᱭᱳ ᱨᱮᱵᱚᱱ ᱵᱟᱰᱟᱭ ᱫᱟᱲᱮᱭᱟᱜᱼᱟ, ᱪᱮᱫᱟᱜ ᱥᱮ ᱤᱧ ᱦᱚᱸ ᱵᱟᱹᱧ ᱵᱟᱰᱟᱭᱟ ᱱᱤᱛᱚᱜ ᱪᱮᱫ ᱪᱤᱠᱟᱹ, ᱚᱠᱟ ᱥᱮᱫ ᱞᱮ ᱪᱟᱞᱟᱜᱼᱟ, ᱚᱠᱟ ᱥᱮᱫ ᱵᱟᱞᱮ ᱪᱟᱞᱟᱜᱼᱟ᱾ ᱛᱚ ᱡᱟᱭᱦᱳᱠ, ᱵᱷᱤᱰᱤᱭᱳ ᱨᱮ ᱱᱟᱦᱟᱜ ᱵᱚᱱ ᱧᱮᱞᱟ ᱞᱟᱦᱟ ᱥᱮᱱ᱾ ᱟᱨ ᱴᱷᱤᱠ ᱜᱮᱭᱟ, ᱢᱟ ᱡᱚᱲᱟᱣ ᱛᱟᱦᱮᱱ ᱛᱟᱵᱚᱱ ᱯᱮ᱾ ᱟᱨ ᱪᱮᱫ ᱤᱧ ᱞᱟᱹᱭᱟ, ᱱᱚᱣᱟ ᱫᱚ ᱦᱩᱭᱩᱜ ᱠᱟᱱᱟ ᱞᱟᱡᱽᱯᱚᱛ ᱱᱚᱜᱚᱨ ᱢᱟᱨᱠᱮᱴ᱾ ᱡᱟᱭᱦᱳᱠ, ᱞᱟᱡᱽᱯᱚᱛ ᱱᱚᱜᱚᱨ ᱠᱟᱱᱟ᱾ ᱱᱚᱛᱮ ᱞᱩᱜᱽᱲᱤ ᱫᱚᱠᱟᱱ ᱠᱚ ᱢᱮᱱᱟᱜᱼᱟ, ᱟᱹᱰᱤᱜᱟᱱ ᱪᱮᱦᱨᱟ ᱪᱮᱦᱨᱟ ᱰᱨᱮᱥ ᱠᱚ ᱧᱟᱢᱚᱜᱼᱟ ᱱᱚᱛᱮ ᱨᱮ᱾ ᱱᱤᱛᱚᱜ ᱫᱚ ᱟᱞᱮ ᱞᱮ ᱪᱟᱞᱟᱜ ᱠᱟᱱᱟ ᱤᱱᱰᱤᱭᱟ ᱜᱮᱴ ᱧᱮᱞ᱾ ᱟᱨ ᱟᱵᱚ ᱥᱟᱱᱟᱢ ᱠᱚᱵᱚᱱ ᱵᱟᱲᱟᱭ ᱜᱮᱭᱟ ᱤᱱᱰᱤᱭᱟ ᱜᱮᱴ ᱵᱟᱨᱮᱛᱮ, ᱮᱱᱛᱮ ᱨᱮᱦᱚᱸ ᱠᱟᱹᱴᱤᱡ ᱪᱩᱞᱩᱝ ᱞᱟᱹᱭ ᱟᱵᱚᱱ ᱠᱟᱱᱟ᱾ ᱟᱨ ᱤᱱᱰᱤᱭᱟ ᱜᱮᱴ ᱫᱚ ᱦᱩᱭᱩᱜ ᱠᱟᱱᱟ ᱟᱵᱚ ᱥᱤᱧᱚᱛ ᱨᱮᱱᱟᱜ ᱢᱤᱫᱴᱮᱱ ᱧᱩᱛᱩᱢᱟᱱ ᱴᱷᱟᱶ ᱠᱟᱱᱟ, ᱟᱨ ᱵᱟᱝᱢᱟ ᱨᱟᱥᱴᱨᱤᱭᱚ ᱥᱢᱟᱨᱚᱠ ᱠᱟᱱᱟ᱾ ᱱᱚᱣᱟ ᱤᱱᱰᱤᱭᱟ ᱜᱮᱴ ᱫᱚ ᱟᱹᱰᱤ ᱪᱮᱦᱨᱟ ᱜᱮ ᱧᱮᱞᱚᱜ ᱠᱟᱱ ᱛᱟᱦᱮᱱᱟ᱾ ᱟᱨ ᱤᱱᱰᱤᱭᱟ ᱜᱮᱴ ᱛᱟᱞᱟᱛᱮ ᱡᱟᱦᱟᱸ ᱦᱚᱨ ᱢᱮᱱᱟᱜᱼᱟ, ᱡᱟᱦᱟᱸ ᱨᱟᱥᱴᱨᱚᱯᱚᱛᱤ ᱵᱷᱚᱵᱚᱱ ᱠᱷᱚᱱ ᱞᱟᱞ ᱠᱤᱞᱟ ᱫᱷᱟᱹᱵᱤᱡ ᱪᱟᱞᱟᱣ ᱠᱟᱱᱟ, ᱚᱱᱟ ᱫᱚ ᱠᱤᱝᱥ ᱣᱮ ᱢᱮᱱᱛᱮ ᱠᱚ ᱢᱮᱛᱟᱜ ᱠᱟᱱ ᱛᱟᱦᱮᱱᱟ, ᱢᱟᱱᱮ ᱨᱟᱡᱟ ᱠᱚᱣᱟᱜ ᱦᱚᱨ᱾ ᱟᱨ ᱱᱤᱛᱚᱜ ᱫᱚ ᱨᱟᱡᱽᱯᱚᱛ ᱢᱮᱱᱛᱮ ᱵᱚᱱ ᱵᱟᱲᱟᱭ ᱧᱟᱢ ᱧᱟᱢ ᱮᱫᱟ᱾ ᱟᱨ ᱱᱚᱣᱟ ᱤᱱᱰᱤᱭᱟ ᱜᱮᱴ ᱨᱮᱱᱟᱜ ᱰᱤᱡᱟᱭᱤᱱ ᱫᱚ ᱮᱰᱣᱟᱨᱰ ᱞᱩᱴᱭᱮᱱᱥ ᱠᱤᱱ ᱠᱚᱨᱟᱣ ᱞᱮᱫ ᱛᱟᱦᱮᱱᱟ᱾ ᱟᱹᱰᱤ ᱪᱮᱨᱦᱟ ᱠᱤᱱ ᱵᱮᱱᱟᱣ ᱞᱮᱫ ᱛᱟᱦᱮᱱᱟ᱾ ᱱᱚᱣᱟ ᱫᱚ 932 ᱥᱟᱹᱦᱤᱛ ᱨᱮ ᱦᱩᱭ ᱞᱮᱱ ᱛᱟᱦᱮᱱᱟ᱾ ᱟᱨ ᱱᱚᱣᱟ ᱥᱢᱟᱨᱚᱠ ᱵᱮᱱᱟᱣ ᱨᱮᱱᱟᱜ ᱢᱩᱬᱩᱫ ᱠᱟᱨᱚᱱ ᱫᱚ ᱦᱩᱭᱩᱜ ᱠᱟᱱᱟ, ᱡᱟᱦᱟᱸ ᱟᱵᱚᱣᱟᱜ ᱯᱩᱭᱞᱩ ᱵᱤᱥᱥᱚ ᱡᱩᱫᱽᱫᱷᱚ ᱦᱩᱭ ᱞᱮᱱ ᱛᱟᱦᱮᱱᱟ, ᱚᱱᱟᱨᱮ ᱡᱤᱣᱤ ᱠᱚ ᱟᱞᱟᱭ ᱟᱠᱟᱫ ᱥᱚᱦᱤᱫ ᱟᱵᱚᱨᱮᱱ ᱟᱨᱢᱤ ᱠᱚᱣᱟᱜ ᱧᱩᱛᱩᱢ ᱛᱮ ᱱᱚᱣᱟ ᱥᱢᱟᱨᱚᱠ ᱫᱚ ᱵᱮᱱᱟᱣ ᱦᱩᱭ ᱠᱟᱱᱟ, ᱱᱚᱣᱟ ᱤᱱᱰᱤᱭᱟ ᱜᱮᱴ ᱠᱚ ᱵᱮᱱᱟᱣ ᱦᱩᱭ ᱠᱟᱱᱟ᱾ ᱤᱱᱰᱤᱭᱟ ᱜᱮᱴ ᱧᱮᱞ ᱵᱟᱲᱟ ᱠᱟᱛᱮ ᱚᱸᱰᱮ ᱯᱷᱳᱴᱳ ᱠᱚᱞᱮ ᱨᱟᱠᱟᱵ ᱮᱱᱟᱞᱮ ᱟᱨ ᱱᱤᱛᱚᱜ ᱫᱚ ᱱᱟᱦᱟᱜ ᱞᱮ ᱪᱟᱞᱟᱜ ᱠᱟᱱᱟ ᱳᱰᱤᱥᱟ ᱥᱚᱫᱚᱱ᱾ ᱟᱯᱮ ᱠᱚ ᱥᱟᱞᱟᱜ ᱨᱩᱢ ᱴᱩᱨ ᱤᱧ ᱥᱮᱭᱟᱨ ᱮᱫᱟ᱾ ᱫᱩᱣᱟᱹᱨ ᱡᱷᱤᱡ ᱠᱟᱛᱮ ᱥᱟᱢᱟᱝ ᱨᱮ ᱢᱤᱫᱴᱮᱱ ᱧᱟᱢᱚᱜᱼᱟ ᱥᱳᱯᱷᱟ, ᱤᱱᱟᱹ ᱯᱚᱨᱮ ᱱᱚᱰᱮ ᱚᱱᱮ ᱥᱳᱯᱷᱟ ᱥᱩᱨ ᱨᱮ ᱢᱤᱫᱴᱮᱱ ᱴᱮᱵᱩᱞ ᱢᱮᱱᱟᱜᱼᱟ᱾ ᱛᱟᱨᱯᱚᱨᱮ ᱱᱚᱰᱮ ᱰᱟᱭᱱᱤᱝ ᱵᱟᱠᱷᱨᱟ ᱢᱤᱫᱴᱮᱡ ᱴᱮᱵᱩᱞ ᱢᱮᱱᱟᱜᱼᱟ, ᱚᱱᱟ ᱥᱟᱶᱛᱮ ᱪᱮᱭᱟᱨ ᱠᱚ ᱱᱚᱰᱮ ᱡᱚᱢᱟᱜ ᱠᱚᱞᱮ ᱫᱚᱦᱚ ᱟᱠᱟᱫᱟ᱾ ᱟᱨ ᱱᱚᱰᱮ ᱵᱟᱨᱭᱟ ᱠᱚᱵᱟᱨᱰ ᱢᱮᱱᱟᱜ ᱟᱠᱟᱫᱟ ᱥᱟᱢᱟᱱ ᱠᱚ ᱫᱚᱦᱚ ᱞᱟᱹᱜᱤᱫ, ᱟᱨ ᱦᱟᱱᱛᱮ ᱱᱟᱛᱮ ᱞᱮ ᱫᱚᱦᱚ ᱟᱠᱟᱫᱟ, ᱤᱜᱱᱳᱨ ᱠᱟᱜ ᱯᱮ᱾ ᱟᱨ ᱱᱚᱰᱮ ᱵᱷᱤᱛᱨᱤ ᱵᱚᱞᱚᱱ ᱠᱟᱛᱮ ᱱᱚᱰᱮ ᱴᱤᱵᱷᱤ ᱢᱮᱱᱟᱜᱼᱟ, ᱴᱤᱵᱷᱤ ᱥᱟᱢᱟᱝ ᱨᱮ ᱵᱮᱰ ᱢᱮᱱᱟᱜᱼᱟ, ᱡᱟᱦᱟᱸ ᱫᱚ ᱜᱤᱛᱤᱡ ᱵᱟᱠᱷᱨᱟ ᱵᱮᱰ ᱢᱮᱱᱟᱜᱼᱟ᱾ ᱟᱨ ᱱᱚᱰᱮ ᱟᱞᱮ ᱯᱮ ᱦᱚᱲ ᱞᱮ ᱜᱤᱛᱤᱡ ᱠᱟᱱᱟ᱾ ᱟᱨ ᱱᱚᱰᱮ ᱥᱩᱨ ᱨᱮ ᱟᱨᱥᱤ ᱢᱮᱱᱟᱜᱼᱟ, ᱟᱨᱥᱤ ᱠᱚ, ᱟᱨ ᱱᱚᱰᱮ ᱞᱟᱛᱟᱨ ᱨᱮ ᱢᱮᱠᱟᱯ ᱨᱮᱱᱟᱜ ᱥᱟᱢᱟᱱ ᱠᱚᱞᱮ ᱫᱚᱦᱚ ᱟᱠᱟᱫᱟ ᱥᱟᱡᱟᱣ ᱨᱮᱱᱟᱜ᱾ ᱟᱨ ᱱᱚᱣᱟ ᱫᱚ ᱦᱩᱭᱩᱜ ᱠᱟᱱᱟ ᱵᱟᱛᱷᱨᱩᱢ᱾ ᱟᱨ ᱵᱟᱛᱷᱨᱩᱢ ᱫᱚ ᱤᱭᱩᱡᱩᱣᱟᱞᱤ ᱡᱟᱦᱟᱸ ᱞᱮᱠᱟ ᱛᱟᱦᱮᱱᱟ, ᱵᱟᱹᱞᱴᱤ, ᱢᱚᱜᱽ, ᱵᱮᱥᱤᱱ ᱟᱨ ᱞᱮᱴᱨᱤᱱ ᱨᱮᱱᱟᱜ᱾ ᱛᱚ ᱴᱷᱤᱠ ᱜᱮᱭᱟ, ᱱᱚᱜᱼᱚ ᱱᱚᱝᱠᱟ ᱛᱟᱦᱮᱸ ᱠᱟᱱᱟ ᱨᱩᱢ ᱴᱩᱨ᱾ ᱟᱨ ᱟᱯᱮ ᱵᱮᱥ ᱯᱮ ᱵᱩᱡᱷᱟᱹᱣ ᱠᱟᱫᱟ ᱱᱚᱣᱟ ᱧᱮᱞ ᱠᱟᱛᱮ, ᱤᱧ ᱟᱥᱟᱭᱮᱫᱟᱹᱧ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱜᱮ ᱛᱟᱦᱮᱸ ᱠᱚᱜ ᱯᱮ᱾ ᱢᱟ ᱛᱚᱵᱮ ᱜᱚᱰ ᱟᱨ ᱡᱚᱦᱟᱨ ᱜᱮ᱾